ᱫᱮᱣᱪᱟ ᱯᱟᱪᱟᱢᱤ ᱨᱮ ᱛᱮᱦᱮᱧ ᱡᱟᱦᱟᱸ ᱯᱩᱨᱵᱚ ᱱᱤᱨᱫᱷᱟᱨᱤᱛᱚ ᱡᱟᱦᱟᱸ ᱛᱟᱦᱮᱸ ᱠᱟᱱ ᱛᱟᱵᱚᱱᱟ, ᱱᱚᱰᱮ ᱛᱮᱦᱮᱧ ᱵᱚᱱ ᱦᱮᱡ ᱞᱮᱱᱟ, ᱧᱮᱧᱮᱞ ᱜᱮᱵᱚᱱ ᱪᱟᱞᱟᱣ ᱞᱮᱱᱟ᱾ ᱠᱟᱨᱚᱱ ᱠᱤᱪᱷᱩ ᱚᱵᱷᱤᱡᱳᱜᱽ ᱟᱞᱮ ᱴᱷᱮᱡ ᱦᱮᱡ ᱞᱮᱱᱟ, ᱢᱟᱱᱮ United Forum of All Adivasi Organization ᱴᱷᱮᱡ ᱦᱮᱡ ᱞᱮᱱᱟ, ᱡᱮ ᱚᱸᱰᱮ ᱠᱤᱪᱷᱩ ᱡᱚᱞ ᱡᱚᱝᱜᱚᱞ ᱡᱚᱢᱤ ᱱᱤᱭᱮ ᱡᱟᱦᱟᱸ ᱚᱸᱰᱮ ᱪᱟᱹᱞᱩᱜ ᱠᱟᱱᱟ, ᱚᱱᱟ ᱠᱚᱠᱚ ᱚᱸᱰᱮ ᱠᱷᱚᱡ ᱠᱚ ᱞᱟᱜᱟ ᱫᱤᱜᱞᱟᱹᱣᱮᱫ ᱠᱚᱣᱟ᱾ ᱦᱚᱸᱜᱼᱚ ᱱᱚᱝᱠᱟ ᱠᱤᱪᱷᱩ ᱠᱷᱚᱵᱚᱨ ᱟᱞᱮ ᱴᱷᱮᱡ ᱦᱮᱡ ᱞᱮᱱᱟ᱾ ᱟᱫᱚ ᱚᱱᱟ ᱦᱚᱛᱮᱡ ᱛᱮ ᱱᱚᱰᱮ ᱥᱩᱨ ᱥᱩᱯᱩᱨ ᱨᱮ ᱮᱠᱮᱵᱟᱨᱮ ᱥᱟᱢᱱᱟ ᱥᱟᱢᱱᱤ ᱞᱮ ᱦᱮᱡ ᱞᱮᱱᱟ, ᱵᱷᱤᱡᱤᱴ ᱞᱮ ᱧᱮᱞ ᱠᱮᱫᱟ᱾ ᱧᱮᱞ ᱠᱟᱛᱮ ᱱᱚᱰᱮ ᱮᱥᱯᱤ ᱥᱟᱛᱮ ᱦᱚᱸ, ᱰᱤᱮᱢ ᱥᱟᱛᱮ ᱦᱚᱸ ᱟᱞᱮ ᱧᱟᱯᱟᱢ ᱮᱱᱟᱞᱮ, ᱜᱟᱯᱟᱞ ᱢᱟᱨᱟᱣ ᱠᱮᱫᱟᱞᱮ, ᱟᱨ ᱠᱤᱪᱷᱩ ᱥᱯᱚᱴ ᱞᱮ ᱵᱷᱤᱡᱤᱴ ᱠᱮᱫᱟ᱾ ᱚᱸᱰᱮ ᱚᱞᱨᱮᱰᱤ ᱡᱟᱦᱟᱸ ᱴᱷᱮᱡ ᱞᱮ ᱪᱟᱞᱟᱣ ᱞᱮᱱᱟ, ᱚᱸᱰᱮ ᱫᱚ ᱚᱠᱚᱭ ᱦᱚᱸ ᱪᱮᱫ ᱦᱚᱸ ᱵᱟᱠᱚ ᱞᱟᱹᱭᱫᱟ᱾ ᱡᱚᱛᱚ ᱦᱚᱲ ᱠᱚ ᱢᱮᱱᱫᱟ, "ᱟᱞᱮ ᱫᱚ ᱡᱚᱢᱤ ᱞᱮ ᱮᱢᱟ᱾" ᱠᱤᱱᱛᱩ ᱟᱨᱚ ᱠᱤᱪᱷᱩ ᱡᱟᱭᱜᱟ ᱟᱨᱮ ᱞᱮ ᱪᱟᱞᱟᱣ ᱮᱱᱟ, ᱚᱸᱰᱮ ᱠᱷᱚᱡ ᱵᱟᱫ ᱫᱤᱭᱮ ᱦᱚᱸ ᱤᱧ ᱟᱛᱳ ᱨᱮ ᱠᱤᱪᱷᱩᱧ ᱵᱚᱞᱚ ᱞᱮᱱᱟ᱾ ᱚᱸᱰᱮ ᱫᱚ ᱠᱤᱪᱷᱩ ᱦᱚᱲ ᱠᱚ ᱢᱮᱱᱫᱟ, ᱡᱟᱦᱟᱸᱭ ᱯᱟᱴᱴᱟ ᱠᱚ ᱮᱢ ᱟᱠᱟᱫᱟ, ᱩᱱᱠᱩ ᱚᱞᱨᱮᱰᱤ ᱠᱚ ᱮᱢ ᱟᱠᱟᱫᱟ, ᱠᱤᱱᱛᱩ ᱠᱤᱪᱷᱩ ᱚᱨᱤᱡᱤᱱᱟᱞ ᱡᱚᱢᱤ ᱱᱤᱛ ᱦᱚᱸ ᱟᱹᱣᱨᱤ ᱟᱹᱜᱩ ᱠᱚᱣᱟ᱾ ᱩᱱᱠᱩ ᱫᱚ ᱱᱤᱛ ᱦᱚᱸ ᱫᱤᱫᱷᱟ ᱫᱚᱱᱫᱚ ᱨᱮ ᱢᱮᱱᱟᱜ ᱠᱚᱣᱟ᱾ ᱩᱱᱠᱩ ᱢᱮᱱ ᱫᱟᱠᱚ, "ᱦᱟᱯᱮᱱ ᱫᱤᱱ ᱨᱮ ᱟᱞᱮ ᱦᱚᱸᱞᱮ ᱮᱢ ᱵᱟᱹᱲᱤᱡᱚᱜᱼᱟ, ᱵᱟ ᱟᱞᱮ ᱡᱩᱫᱤ ᱢᱚᱱᱮᱭᱟᱞᱮ ᱵᱟᱞᱮ ᱵᱟᱹᱲᱤᱡᱟ, ᱛᱚᱵᱮ ᱟᱞᱮᱭᱟᱜ ᱡᱟᱦᱮᱨ ᱵᱩᱴᱟᱹ, ᱟᱞᱮᱭᱟᱜ ᱡᱟᱦᱮᱨ ᱛᱷᱟᱱ, ᱟᱞᱮᱭᱟᱜ ᱰᱷᱤᱸᱰᱟᱹ ᱠᱚ ᱡᱩᱫᱤ ᱠᱚ ᱟᱞᱮ ᱱᱚᱰᱮ ᱠᱚ, ᱚᱱᱟ ᱫᱚ ᱟᱞᱮ ᱡᱟᱛᱮ ᱛᱟᱦᱮᱱ ᱛᱟᱞᱮ ᱢᱟ, ᱚᱱᱟ ᱫᱚ ᱟᱞᱮ ᱞᱮ ᱪᱟᱹᱭ ᱠᱟᱱᱟ᱾" ᱚᱱᱠᱟᱱ ᱟᱨᱚ ᱠᱤᱪᱷᱩ ᱥᱚᱢᱚᱥᱥᱟ ᱦᱮᱡ ᱠᱟᱱᱟ᱾ ᱚᱸᱰᱮ ᱦᱚᱥᱯᱤᱴᱟᱞ ᱨᱮᱱᱟᱜ ᱠᱟᱛᱷᱟ ᱦᱮᱡ ᱠᱟᱱᱟ, ᱚᱸᱰᱮ ᱥᱠᱩᱞ ᱨᱮᱱᱟᱜ ᱠᱟᱛᱷᱟ ᱦᱮᱡ ᱠᱟᱱᱟ, ᱚᱸᱰᱮ ᱫᱟᱨᱮ ᱢᱟᱜ ᱨᱮᱱᱟᱜ ᱠᱟᱛᱷᱟ ᱦᱮᱡ ᱠᱟᱱᱟ᱾ ᱟᱫᱚ ᱯᱨᱚᱥᱟᱥᱚᱱ ᱥᱟᱛᱮ ᱞᱮ ᱜᱟᱞᱢᱟᱨᱟᱣ ᱠᱮᱫᱟ, ᱩᱱᱠᱩ ᱠᱚ ᱢᱮᱱᱫᱟ ᱢᱤᱫᱴᱟᱝ ᱫᱟᱨᱮ ᱦᱚᱸ ᱡᱟᱛᱮ ᱵᱟᱝ ᱠᱷᱚᱛᱤ, ᱚᱱᱟ ᱨᱮᱱᱟᱜ ᱟᱥᱥᱟᱥ ᱠᱚ ᱮᱢ ᱮᱫᱟ᱾ ᱠᱤᱱᱛᱩ ᱩᱱᱠᱩᱣᱟᱜ ᱟᱥᱥᱟᱥ ᱟᱠᱚ ᱞᱮᱠᱟᱜᱮ, ᱟᱨ ᱡᱟᱦᱟᱸ ᱛᱮᱦᱮᱧ ᱯᱮᱠᱮᱡᱽ ᱨᱮᱱᱟᱜ ᱠᱟᱛᱷᱟ ᱦᱩᱭᱩᱜ ᱠᱟᱱᱟ, ᱚᱱᱟ ᱦᱚᱸ ᱠᱤᱱᱛᱩ ᱯᱷᱟᱭᱱᱟᱞᱟᱭᱤᱡᱽ ᱫᱚ ᱵᱟᱝ ᱠᱟᱱᱟ᱾ ᱜᱟᱯᱟ ᱫᱤᱱ ᱡᱩᱫᱤ ᱟᱵᱚ ᱚᱱᱠᱟ ᱯᱨᱚᱯᱳᱡᱟᱞ ᱵᱷᱟᱞᱤ ᱵᱚᱱ ᱠᱩᱞ ᱫᱟᱲᱮᱭᱟᱜᱼᱟ, ᱟᱨᱚ ᱡᱩᱫᱤ ᱛᱟᱦᱚᱞᱮ ᱩᱱᱠᱩ ᱟᱨᱚ ᱚᱱᱟ ᱠᱚ ᱟᱨᱚ ᱠᱚ ᱤᱭᱟᱹᱭᱟᱠᱚ, ᱟᱯᱜᱨᱮᱰ ᱟᱠᱚ, ᱮᱵᱚᱝ ᱟᱨᱚ ᱠᱚ ᱪᱤᱱᱛᱟᱹ ᱵᱷᱟᱵᱽᱱᱟᱭᱟ ᱡᱮ ᱡᱟᱛᱮ ᱟᱨᱚ ᱵᱚᱧᱪᱤᱛᱚ ᱵᱟᱠᱚ ᱵᱚᱧᱪᱤᱛᱚᱜ ᱢᱟ, ᱟᱨᱚ ᱚᱥᱩᱵᱤᱫᱷᱟ ᱡᱟᱛᱮ ᱵᱟᱠᱚ ᱦᱤᱡᱩᱜ ᱢᱟ, ᱟᱹᱫᱤᱵᱟᱹᱥᱤ ᱡᱟᱛᱮ ᱦᱚᱲ ᱠᱚ ᱱᱟᱭᱛᱮ ᱱᱟᱯᱟᱭ ᱛᱮᱠᱚ ᱵᱟᱧᱪᱟᱣ ᱛᱟᱦᱮᱸ ᱫᱟᱲᱮᱭᱟᱜ ᱢᱟ᱾ ᱱᱚᱣᱟ ᱠᱚᱜᱮ ᱟᱨᱠᱤ ᱵᱤᱥᱚᱭ ᱱᱤᱭᱮ ᱛᱮᱦᱮᱧ ᱟᱞᱳᱪᱚᱱᱟ ᱦᱩᱭᱱᱟ᱾ ᱛᱚᱵᱮ ᱱᱚᱣᱟ ᱠᱚ ᱡᱟᱦᱟᱸ ᱧᱮᱞ ᱵᱟᱲᱟ ᱠᱟᱛᱮ ᱯᱚᱨᱚᱵᱚᱨᱛᱤ ᱯᱚᱨᱡᱟᱭ ᱡᱩᱫᱤ ᱚᱱᱠᱟᱜᱮ ᱟᱨᱚ ᱠᱤᱪᱷᱩ ᱚᱵᱷᱤᱡᱳᱜᱽ ᱦᱤᱡᱩᱜᱼᱟ, ᱛᱟᱦᱚᱞᱮ ᱤᱭᱩᱱᱟᱭᱴᱮᱰ ᱯᱷᱳᱨᱟᱢ ᱨᱮ ᱥᱤᱫᱽᱫᱷᱟᱱᱛᱚ ᱦᱟᱛᱟᱣ ᱠᱟᱛᱮ ᱯᱚᱨᱚᱵᱚᱨᱛᱤ ᱵᱟᱨ ᱪᱤᱱᱛᱟᱹ ᱵᱷᱟᱵᱽᱱᱟᱭᱟ᱾ ᱢᱟ ᱮᱱᱠᱷᱟᱱ ᱡᱚᱦᱟᱨ ᱜᱮ᱾ ᱤᱧᱟᱹᱜ ᱧᱩᱛᱩᱢ ᱫᱚ ᱢᱤᱛᱚᱱ ᱪᱚᱱᱫᱨᱚ ᱴᱩᱰᱩ, United Forum of All Adivasi Organization working convener. ᱡᱚᱦᱟᱨ ᱜᱮ᱾ ᱜᱚᱝᱠᱮ, ᱱᱚᱜᱼᱚᱭ ᱦᱮᱡ ᱠᱟᱛᱮ ᱟᱭᱢᱟ ᱨᱚᱠᱚᱢᱟᱜ ᱠᱚᱢᱯᱞᱮᱱ ᱦᱤᱡᱩᱜ ᱠᱟᱱᱟ ᱵᱟᱭᱨᱮ ᱵᱟᱭᱨᱮ ᱠᱷᱚᱱᱟᱜ, ᱢᱮᱱᱠᱷᱟᱱ ᱱᱚᱰᱮ ᱠᱷᱚᱱ ᱫᱚ ᱟᱱᱫᱳᱞᱚᱱ ᱵᱟᱝ ᱨᱟᱠᱟᱵ ᱠᱟᱱᱟ, ᱮᱴᱟᱜ ᱠᱷᱚᱱ ᱦᱮᱡ ᱠᱟᱛᱮ ᱠᱚ ᱟᱱᱫᱳᱞᱚᱱ ᱠᱚ ᱩᱥᱠᱟᱹᱣᱟᱜ ᱠᱟᱱ ᱞᱮᱠᱟ ᱢᱤᱫᱴᱟᱝ ᱢᱚᱱᱮ ᱦᱩᱭᱩᱜ ᱠᱟᱱᱟ᱾ ᱟᱯᱮ ᱪᱮᱫ ᱯᱮ ᱢᱮᱱᱟ? ᱟᱞᱮ ᱫᱚ ᱢᱤᱫᱴᱟᱝ ᱯᱚᱨᱤᱥᱠᱟᱨ ᱠᱟᱛᱷᱟ, ᱚᱱᱟ ᱫᱚ ᱟᱞᱮ ᱫᱚ ᱵᱟᱞᱮ ᱪᱟᱹᱭ ᱠᱟᱱᱟ᱾ ᱚᱸᱰᱮᱱ ᱠᱚ ᱦᱚᱲ ᱡᱟᱦᱟᱸ ᱠᱚ ᱪᱟᱹᱭ ᱠᱟᱱᱟ, ᱤᱱᱟᱹ ᱨᱮᱜᱮ ᱥᱟᱭ ᱢᱮᱱᱟᱜ ᱞᱮᱭᱟ᱾ ᱠᱤᱱᱛᱩ ᱤᱧ ᱵᱟᱭᱨᱮ ᱠᱷᱚᱱ ᱦᱮᱡ ᱮᱱᱟ ᱟᱨ ᱚᱸᱰᱮᱧ ᱵᱩᱡᱽ ᱠᱮᱫᱟ ᱚᱱᱮᱠ ᱠᱤᱪᱷᱩ, ᱚᱱᱠᱟ ᱵᱮᱯᱟᱨ ᱫᱚ ᱵᱟᱝ ᱠᱟᱱᱟ᱾ ᱚᱸᱰᱮᱱ ᱠᱚ ᱦᱚᱲ ᱡᱩᱫᱤ ᱠᱚ ᱢᱮᱱᱟ ᱡᱮ ᱟᱞᱮ ᱱᱚᱣᱟ ᱠᱚ ᱵᱟᱞᱮ ᱯᱩᱨᱚᱱᱚᱜ ᱠᱟᱱ ᱛᱟᱞᱮᱭᱟ, ᱟᱱᱫᱳᱞᱚᱱ ᱠᱚᱨᱟᱣ ᱞᱟᱹᱠᱛᱤ ᱠᱟᱱᱟ, ᱛᱟᱦᱚᱞᱮ ᱟᱞᱮ ᱞᱮ ᱥᱟᱯᱳᱨᱴᱟ᱾ ᱟᱨ ᱚᱸᱰᱮ ᱡᱩᱫᱤ ᱠᱚ ᱢᱮᱱᱟ ᱡᱮ ᱵᱟᱝ, ᱟᱞᱮᱭᱟᱜ ᱫᱚ ᱠᱳᱱᱳ ᱚᱥᱩᱵᱤᱫᱷᱟ ᱵᱟᱹᱱᱩᱜᱼᱟ, ᱟᱞᱮᱭᱟᱜ ᱫᱚ ᱡᱩᱫᱤ ᱟᱞᱮᱭᱟᱜ ᱪᱟᱹᱠᱨᱤ ᱠᱚ ᱧᱟᱢᱟ, ᱟᱞᱮ ᱡᱩᱫᱤ ᱴᱟᱠᱟ ᱯᱚᱭᱥᱟ ᱞᱮ ᱧᱟᱢᱟ, ᱮᱢᱚᱱ ᱮᱢᱚᱱ ᱠᱟᱱᱟ ᱠᱚ ᱵᱚᱧᱪᱤᱛᱚᱜ ᱠᱟᱱᱟ ᱠᱚ, ᱛᱚᱠᱷᱚᱱ ᱟᱞᱮ ᱚᱱᱟ ᱞᱮ ᱪᱤᱱᱛᱟᱹ ᱵᱷᱟᱵᱽᱱᱟᱭᱟ᱾ ᱠᱤᱱᱛᱩ ᱮᱠᱮᱵᱟᱨᱮ ᱚᱸᱰᱮ ᱤᱭᱟᱹ ᱞᱟᱹᱜᱤᱫ, ᱯᱨᱚᱡᱮᱠᱴ ᱞᱟᱹᱜᱤᱫ ᱡᱚᱛᱚ ᱦᱚᱲ ᱜᱮ ᱠᱚ ᱥᱩᱨ ᱥᱩᱯᱩᱨ ᱠᱟᱱᱟ, ᱚᱱᱠᱟ ᱠᱟᱛᱷᱟ ᱫᱚ ᱵᱟᱝ᱾ ᱠᱤᱪᱷᱩ ᱦᱚᱲ ᱦᱚᱸ ᱵᱤᱨᱳᱫᱷᱤᱛᱟ ᱦᱮᱱᱟᱜ ᱠᱚᱣᱟ, ᱱᱚᱣᱟ ᱦᱚᱸᱞᱮ ᱟᱞᱮ ᱧᱮᱞ ᱠᱟᱛᱮ ᱞᱮ ᱵᱩᱡᱷᱟᱹᱣ ᱠᱟᱫᱟ᱾ ᱛᱚ ᱩᱱᱠᱩᱣᱟᱜ ᱯᱚᱨᱚᱵᱚᱨᱛᱤ ᱯᱚᱨᱡᱟᱭ ᱪᱮᱫ ᱠᱚ ᱪᱤᱱᱛᱟᱹ ᱵᱷᱟᱵᱽᱱᱟᱭᱟ, ᱚᱱᱟ ᱫᱚ ᱟᱠᱚ ᱠᱚ ᱢᱮᱱ ᱫᱟᱲᱮᱭᱟᱜᱼᱟ᱾ ᱡᱩᱫᱤ ᱠᱚ ᱮᱨᱚᱠᱚᱢ ᱠᱚ ᱢᱮᱱᱟ ᱡᱮ ᱵᱟᱝ, ᱟᱞᱮ ᱫᱚ ᱡᱩᱢᱤ ᱫᱚ ᱮᱠᱫᱚᱢ ᱵᱟᱞᱮ ᱮᱢᱚᱱᱟ, ᱟᱞᱮ ᱞᱮ ᱮᱴᱟᱜ ᱵᱷᱟᱵᱮ ᱞᱮ ᱪᱤᱱᱛᱟᱹ ᱵᱷᱟᱵᱽᱱᱟᱭᱟ, ᱛᱚᱠᱷᱚᱱ ᱢᱤᱫᱴᱟᱝ ᱟᱞᱟᱫᱟ ᱰᱤᱥᱤᱥᱮᱱ ᱦᱟᱛᱟᱣ ᱦᱩᱭᱩᱜᱼᱟ ᱟᱨᱠᱤ᱾ ᱛᱮᱦᱮᱧ ᱡᱟᱦᱟᱸᱭ ᱠᱚ ᱥᱟᱶ ᱯᱮ ᱜᱟᱞᱢᱟᱨᱟᱣ ᱠᱮᱫᱟ, ᱚᱱᱟ ᱫᱚ ᱚᱠᱟ ᱡᱟᱭᱜᱟ ᱨᱮᱯᱮ? ᱛᱮᱦᱮᱧ ᱫᱚ ᱫᱮᱣᱪᱟ ᱯᱟᱪᱟᱢᱤ ᱨᱮᱱᱟᱜ ᱯᱮᱭᱟ ᱡᱟᱭᱜᱟ ᱨᱮᱱ ᱠᱚ ᱛᱟᱦᱮᱸ ᱠᱟᱱᱟ᱾ 1 ᱱᱚᱢᱵᱚᱨ ᱦᱩᱭᱩᱜ ᱠᱟᱱᱟ ᱠᱚ ᱦᱚᱨᱤᱱ ᱥᱤᱝ ᱨᱮᱱ, ᱟᱨ ᱢᱤᱫᱴᱟᱝ ᱦᱩᱭᱩᱜ ᱠᱟᱱᱟ ᱛᱟᱞᱵᱟᱸᱫᱷ, ᱟᱨ ᱢᱤᱫᱴᱟᱝ ᱦᱩᱭᱩᱜ ᱠᱟᱱᱟ ᱫᱮᱣᱟᱱᱜᱚᱸᱡᱽ᱾ ᱚᱱᱟ ᱯᱮᱭᱟ ᱡᱟᱭᱜᱟ ᱨᱮᱱ ᱠᱚ ᱛᱟᱦᱮᱸ ᱠᱟᱱᱟ ᱚᱸᱰᱮ ᱦᱚᱲ᱾ ᱱᱩᱠᱩ ᱪᱮᱫ ᱠᱚ ᱢᱮᱱᱫᱟ? ᱟᱠᱚ ᱡᱚᱢᱤ ᱠᱚ ᱮᱢᱚᱜᱼᱟ? ᱦᱮᱸ, ᱩᱱᱠᱩ ᱢᱮᱠᱥᱤᱢᱟᱢ ᱢᱤᱫᱴᱟᱝ ᱦᱚᱲ ᱦᱚᱸ ᱵᱟᱭ ᱢᱮᱱ ᱞᱮᱫᱟ ᱚᱸᱰᱮ ᱧᱮᱞ ᱠᱟᱛᱮ, ᱡᱟᱦᱟᱸ ᱞᱮ ᱧᱮᱞ ᱠᱮᱫᱟ ᱡᱮ ᱟᱞᱮ ᱫᱚ ᱡᱚᱢᱤ ᱵᱟᱞᱮ ᱮᱢᱚᱜᱼᱟ, ᱚᱱᱠᱟ ᱦᱚᱲ ᱫᱚ ᱵᱟᱞᱮ ᱧᱟᱢ ᱠᱟᱜ ᱠᱚᱣᱟ᱾ ᱦᱮᱸ᱾ ᱤᱭᱩᱱᱟᱭᱴᱮᱰ ᱯᱷᱳᱨᱟᱢ ᱠᱷᱚᱱ ᱪᱮᱫ ᱟᱨᱚ ᱯᱮ ᱩᱭᱦᱟᱹᱨ ᱵᱷᱟᱵᱽᱱᱟ? ᱩᱭᱦᱟᱹᱨ ᱵᱷᱟᱵᱽᱱᱟᱭ ᱫᱟᱞᱮ, ᱟᱫᱚᱞᱮ ᱢᱮᱱ ᱠᱟᱜ ᱠᱚᱣᱟᱞᱮ, ᱠᱷᱳᱞᱟ ᱞᱮ ᱢᱮᱱ ᱠᱟᱜ ᱠᱚᱣᱟ ᱡᱮ ᱟᱯᱮᱭᱟᱜ ᱡᱩᱫᱤ ᱚᱱᱠᱟ ᱟᱞᱮ ᱥᱟᱢᱟᱝ ᱨᱮ ᱵᱟᱯᱮ ᱢᱮᱱ ᱫᱟᱲᱮᱭᱟᱜ ᱠᱟᱱᱟ, ᱟᱯᱮ ᱡᱩᱫᱤ ᱛᱟᱭᱚᱢ ᱫᱟᱨᱟᱢ ᱡᱩᱫᱤ ᱯᱮ ᱟᱞᱮ ᱴᱷᱮᱱ ᱚᱵᱷᱤᱡᱳᱜᱽ ᱫᱟᱲᱮᱭᱟᱜᱼᱟ ᱯᱮ ᱵᱟ ᱚᱵᱷᱤᱡᱳᱜᱽ ᱯᱮ ᱮᱢᱟ, ᱛᱟᱦᱚᱞᱮ ᱛᱚᱠᱷᱚᱱ ᱵᱚᱱ ᱪᱤᱱᱛᱟᱹ ᱵᱷᱟᱵᱽᱱᱟᱭᱟ, ᱚᱞ ᱵᱤᱞ ᱠᱟᱛᱮ ᱠᱩᱞ ᱛᱟᱵᱚᱱ ᱯᱮ᱾ ᱠᱟᱨᱚᱱ ᱚᱱᱮᱠ ᱦᱚᱲ ᱛᱚ ᱥᱟᱢᱱᱟ ᱥᱟᱢᱱᱤ ᱫᱚ ᱚᱱᱮᱠ ᱠᱟᱛᱷᱟ ᱵᱟᱠᱚ ᱢᱮᱱ ᱫᱟᱲᱮᱭᱟᱜᱼᱟ᱾ ᱟᱫᱚ ᱱᱚᱰᱮ ᱦᱚᱸ, ᱦᱮᱸ, ᱰᱤᱮᱢ ᱦᱚᱸ ᱴᱷᱮᱱ ᱞᱮ ᱦᱮᱡ ᱮᱱᱟ, ᱮᱥᱯᱤ ᱴᱷᱮᱱ ᱦᱚᱸᱞᱮ ᱦᱮᱡ ᱮᱱᱟ, ᱰᱤᱮᱢ ᱴᱷᱮᱱ ᱦᱚᱸᱞᱮ ᱦᱮᱡ ᱮᱱᱟ, ᱮᱥᱯᱤ ᱴᱷᱮᱱ ᱦᱚᱸᱞᱮ ᱦᱮᱡ ᱮᱱᱟ᱾ ᱮᱥᱯᱤ ᱮᱵᱚᱝ ᱰᱤᱮᱢ ᱠᱚ ᱢᱮᱱᱫᱟ ᱠᱷᱳᱞᱟ, ᱮᱠᱫᱚᱢ ᱠᱷᱳᱞᱟ ᱢᱚᱱᱮ ᱟᱞᱳᱪᱚᱱᱟᱭ ᱯᱮ, ᱢᱤᱫᱴᱟᱝ ᱦᱚᱲ ᱦᱚᱸ ᱡᱟᱛᱮ ᱵᱚᱧᱪᱤᱛᱚ ᱵᱟᱠᱚ ᱦᱩᱭᱩᱜ ᱢᱟ᱾ ᱱᱚᱣᱟ ᱫᱚ ᱟᱠᱚ ᱦᱚᱭ ᱥᱮᱱᱟᱜ ᱯᱟᱥᱴᱟ ᱠᱚ ᱢᱮᱱᱫᱟ, ᱟᱞᱮ ᱞᱮ ᱢᱮᱱ ᱠᱟᱫᱟ ᱵᱟᱝ, ᱦᱚᱭ ᱥᱮᱱᱟᱜ ᱢᱟ ᱴᱷᱤᱠ ᱜᱮᱭᱟ, ᱯᱚᱡᱤᱴᱤᱵᱷ ᱢᱟ, ᱠᱤᱱᱛᱩ ᱱᱮᱜᱮᱴᱤᱵᱷ ᱡᱩᱫᱤ ᱠᱚ ᱛᱟᱦᱮᱱᱟ, ᱛᱟᱦᱚᱞᱮ ᱚᱱᱟ ᱦᱚᱸ ᱠᱤᱱᱛᱩ ᱟᱯᱮᱭᱟᱜ ᱪᱮᱛᱟᱱ ᱨᱮᱜᱮ ᱫᱟᱭᱵᱚᱫᱽᱫᱷᱚ ᱪᱟᱯᱟᱜᱼᱟ᱾ ᱮᱵᱚᱝ ᱯᱨᱚᱭᱳᱡᱚᱱ ᱦᱚᱞᱮ ᱡᱩᱫᱤ ᱚᱱᱠᱟ ᱦᱩᱭᱩᱜᱼᱟ ᱡᱮ ᱩᱱᱠᱩ ᱱᱮᱜᱮᱴᱤᱵᱷ ᱦᱚᱲ ᱠᱚ ᱛᱟᱦᱮᱱ ᱠᱟᱱᱟ ᱟᱨ ᱚᱸᱰᱮᱱ ᱦᱚᱲ ᱡᱩᱫᱤ ᱱᱤᱡᱮᱨᱟᱜ ᱡᱟᱭᱜᱟ ᱨᱮᱠᱚ ᱚᱱᱠᱟ ᱵᱷᱤᱴᱟᱹ ᱵᱟᱹᱴᱤ ᱵᱟᱠᱚ ᱮᱢᱚᱜ ᱠᱟᱱᱟ, ᱛᱟᱦᱚᱞᱮ ᱯᱚᱨᱚᱵᱚᱨᱛᱤ ᱯᱚᱨᱡᱟᱭᱮ ᱟᱱᱫᱳᱞᱚᱱ ᱦᱩᱭᱩᱜᱼᱟ᱾ ᱚᱱᱟ ᱟᱱᱫᱳᱞᱚᱱ ᱨᱮ ᱛᱚᱠᱷᱚᱱ ᱴᱷᱮᱠᱟᱣ ᱦᱩᱭᱩᱜᱼᱟ᱾ ᱱᱚᱣᱟ ᱫᱚ ᱮᱠᱮᱵᱟᱨᱮ ᱯᱨᱟᱭᱢᱟᱨᱤ ᱥᱴᱮᱡᱽ ᱪᱟᱹᱞᱩᱜ ᱠᱟᱱᱟ, ᱮᱠᱫᱚᱢ ᱯᱨᱟᱭᱢᱟᱨᱤ ᱥᱴᱮᱡᱽ᱾ ᱮᱠᱷᱚᱱᱳ ᱯᱚᱨᱡᱚᱱᱛᱚ ᱟᱹᱣᱨᱤ ᱰᱤᱢᱟᱨᱠᱮᱥᱚᱱ ᱦᱩᱭᱩᱜᱼᱟ, ᱟᱹᱣᱨᱤ ᱠᱚ ᱮᱠᱷᱚᱱᱳ ᱯᱚᱨᱡᱚᱱᱛᱚ ᱦᱟᱛᱟᱣ, ᱚᱱᱮᱠ ᱦᱚᱲᱟᱜ ᱵᱟᱹᱠᱤ ᱦᱮᱱᱟᱜ ᱠᱚᱣᱟ, ᱟᱹᱣᱨᱤ ᱠᱚ ᱮᱢᱟ ᱟᱨᱠᱤ᱾ ᱟᱪᱪᱷᱟ, ᱜᱚᱢᱠᱮ, ᱧᱩᱛᱩᱢ ᱫᱚ? ᱤᱧᱟᱹᱜ ᱧᱩᱛᱩᱢ ᱢᱤᱛᱚᱱ ᱪᱚᱱᱫᱨᱚ ᱴᱩᱰᱩ, United Forum of All Adivasi Organization Working Convener.